ᱡᱚᱦᱟᱨ ᱜᱮ, ᱤᱧ ᱥᱩᱱᱫᱚᱨ ᱢᱳᱦᱚᱱ ᱦᱮᱢᱵᱨᱚᱢ, ᱵᱷᱚᱸᱡᱽ ᱫᱤᱥᱚᱢ, ᱳᱰᱤᱥᱟ ᱯᱚᱱᱚᱛ᱾ ᱱᱤᱭᱟᱹ ᱦᱟᱹᱞᱤ ᱜᱮ ᱱᱚᱜᱼᱚᱭ ᱵᱟᱨᱥᱤᱧ ᱯᱮ ᱢᱟᱦᱟ ᱦᱩᱭᱩᱜ ᱠᱟᱱᱟ, ᱢᱤᱫ ᱤᱭᱩᱴᱩᱵᱽ ᱨᱮ ᱧᱮᱞᱚᱜᱚᱜ ᱠᱟᱱᱟ, ᱵᱟᱹᱨᱭᱟᱹᱲ ᱦᱮᱢᱵᱨᱚᱢ ᱧᱩᱛᱩᱢᱟᱱᱤᱡ ᱢᱤᱫ ᱤᱭᱩᱴᱩᱵᱟᱨ ᱟᱹᱰᱤᱜᱟᱱ ᱠᱟᱛᱷᱟᱭ ᱞᱟᱹᱭ ᱟᱠᱟᱫᱼᱟ ᱤᱧᱟᱹᱜ ᱵᱟᱨᱮ ᱠᱚᱛᱮ, ᱤᱧᱮ ᱥᱤᱠᱷᱟᱹᱣ ᱯᱟᱲᱦᱟᱣ ᱟᱠᱟᱫᱤᱧᱟ ᱟᱡᱟᱜ ᱩᱭᱦᱟᱹᱨ ᱛᱟᱭ ᱫᱚ᱾ ᱛᱚ ᱵᱟᱹᱨᱭᱟᱹᱲ ᱦᱮᱢᱵᱨᱚᱢ ᱜᱚᱢᱠᱮ, ᱞᱟᱦᱟᱛᱮ ᱡᱚᱲᱛᱤ ᱟᱛᱮ ᱞᱤᱧ ᱡᱚᱦᱟᱨᱟᱵᱤᱱ ᱠᱟᱱᱟ᱾ ᱟᱹᱞᱤᱧ ᱫᱚ ᱟᱥᱮᱠᱟ ᱨᱤᱱᱤᱡ ᱯᱟᱨᱥᱮᱛ ᱫᱚᱞᱤᱧ ᱵᱟᱝ ᱠᱟᱱᱟ᱾ ᱡᱟᱦᱟᱱᱟᱜ ᱜᱮ ᱪᱮᱫ ᱦᱚᱸ ᱵᱟᱝ ᱵᱟᱲᱟᱭ ᱫᱤᱥᱟᱹ ᱠᱟᱛᱮ ᱟᱹᱛᱷᱟᱹᱣᱲᱤ ᱨᱚᱲ, ᱟᱹᱛᱷᱟᱹᱣᱲᱤ ᱤᱭᱩᱴᱩᱵᱽ ᱨᱮ ᱟᱲᱟᱜ ᱠᱟᱛᱮ ᱵᱟᱦᱟᱫᱩᱨᱤ ᱫᱚ ᱟᱞᱚᱵᱤᱱ ᱢᱮᱱᱴᱮᱱᱟ, ᱚᱱᱟᱜᱮ ᱟᱹᱞᱤᱧᱟᱜ ᱱᱮᱦᱚᱨ᱾ ᱠᱟᱨᱚᱱ ᱟᱹᱞᱤᱧ ᱫᱚ ᱟᱥᱮᱠᱟ ᱨᱤᱱᱤᱡ ᱥᱳᱥᱤᱭᱟᱞ ᱵᱳᱨᱰ ᱥᱮᱠᱨᱮᱴᱟᱨᱤ ᱠᱟᱱᱟᱞᱤᱧ, ᱥᱟᱶᱛᱟ ᱢᱟᱰᱣᱟ ᱥᱮ ᱥᱩᱛᱨᱮᱛ᱾ ᱥᱩᱛᱨᱮᱛ ᱢᱟᱱᱮ ᱵᱤᱱ ᱵᱩᱡᱷᱟᱹᱣ ᱠᱟᱱᱟ ᱛᱚ? ᱥᱮᱠᱨᱮᱴᱟᱨᱤ᱾ ᱦᱳᱭ, ᱚᱱᱟ ᱦᱚᱸ ᱵᱟᱠᱷᱟᱱ ᱦᱟᱸᱜ ᱵᱟᱹᱵᱤᱱ ᱴᱷᱤᱠᱟᱹ ᱫᱟᱲᱮᱭᱟᱜᱼᱟ᱾ ᱪᱤᱠᱟᱹᱛᱮ ᱵᱟᱝ ᱵᱩᱡᱷᱟᱹᱣ ᱠᱟᱛᱮ ᱦᱟᱱᱟ ᱱᱚᱣᱟ ᱵᱤᱱ ᱤᱭᱩᱴᱩᱵᱽ ᱨᱮᱵᱤᱱ ᱟᱲᱟᱜᱟ, ᱱᱚᱣᱟ ᱫᱚ ᱵᱟᱝ ᱱᱟᱯᱟᱭᱚᱜ ᱠᱟᱱᱟ, ᱟᱹᱞᱤᱧᱟᱜ ᱩᱭᱦᱟᱹᱨ᱾ ᱛᱚ ᱟᱹᱵᱤᱱ ᱵᱤᱱ ᱱᱚᱣᱟ ᱠᱟᱛᱷᱟ ᱵᱤᱱ ᱢᱮᱱ ᱟᱠᱟᱫᱼᱟ ᱡᱮ ᱵᱟᱝᱟ ᱵᱤᱡᱮᱯᱤ ᱵᱤᱱ ᱥᱟᱯᱳᱨᱴ ᱟᱠᱟᱫᱮᱭᱟ ᱟᱨ ᱵᱤᱡᱮᱯᱤ ᱮᱢ ᱟᱠᱟᱫ ᱵᱚᱱᱟᱭ 8 ᱥᱤᱰᱩᱞ, ᱵᱤᱡᱮᱯᱤ ᱜᱮ ᱟᱹᱰᱤ ᱜᱟᱱ ᱵᱤᱱ ᱥᱟᱨᱦᱟᱣ ᱟᱠᱟᱫᱮᱭᱟ᱾ ᱤᱠᱷᱟᱹᱱ ᱵᱤᱡᱮᱯᱤ ᱫᱚ ᱟᱜᱽᱭᱟ ᱟᱡ ᱵᱟᱵᱟ ᱵᱟᱸᱫᱤ ᱦᱩᱲᱩ ᱴᱟᱰᱮ ᱠᱟᱛᱮ ᱫᱚ 8 ᱥᱤᱰᱩᱞ ᱫᱚ ᱵᱟᱭ ᱮᱢ ᱟᱠᱟᱫ ᱵᱚᱱᱟ᱾ ᱩᱱᱤ ᱟᱵᱚᱣᱟᱜ ᱦᱩᱞ, ᱟᱵᱚᱣᱟᱜ ᱞᱟᱹᱲᱦᱟᱹᱭ ᱛᱮᱵᱚᱱ ᱦᱮᱨᱟᱣ ᱠᱮᱫᱮᱭᱟ᱾ ᱩᱱᱤ ᱦᱟᱨ ᱮ ᱢᱟᱱᱟᱣ ᱮᱱᱟ, ᱵᱚᱦᱚᱜ ᱮ ᱛᱤᱨᱩᱵ ᱠᱮᱜᱼᱟ, ᱟᱲᱟᱜ ᱜᱤᱰᱤ ᱠᱟᱫᱟᱭ᱾ ᱟᱵᱚᱣᱟᱜ ᱦᱚᱠ ᱟᱹᱭᱫᱟᱹᱨᱤ ᱛᱟᱭᱚᱢ ᱦᱚᱭ ᱞᱮ ᱤᱫᱤ ᱛᱟᱭ ᱯᱮ᱾ ᱟᱵᱚᱣᱟᱜ ᱫᱚ ᱚᱱᱟ ᱦᱚᱠ ᱟᱹᱭᱫᱟᱹᱨᱤ ᱠᱟᱱᱟ, ᱦᱚᱠ ᱟᱨ ᱟᱹᱭᱫᱟᱹᱨᱤ ᱵᱚᱱ ᱠᱚᱠᱚᱭ ᱠᱟᱱ ᱛᱟᱦᱮᱸᱫ᱾ ᱩᱱᱤ ᱫᱚ ᱪᱮᱫ ᱵᱟᱦᱟᱫᱩᱨᱤ? ᱩᱱᱤ ᱫᱚ ᱟᱵᱚ ᱵᱟᱦᱟᱫᱩᱨᱤ, ᱟᱵᱚ ᱵᱚᱱ ᱨᱮᱡ ᱫᱟᱲᱮᱭᱟᱠᱟᱣᱟᱫᱮᱭᱟ᱾ ᱚᱱᱟ ᱦᱩᱭᱱᱟ ᱠᱟᱛᱷᱟ᱾ ᱛᱚ ᱚᱱᱟᱛᱮ ᱵᱤᱡᱮᱯᱤᱭᱟᱜ ᱫᱚ ᱪᱮᱫ ᱦᱚᱸ ᱵᱟᱭ ᱮᱢ ᱟᱠᱟᱫ ᱵᱚᱱᱟ, ᱟᱵᱚ ᱫᱚ ᱟᱵᱚᱣᱟᱜ ᱵᱚᱱ ᱟᱹᱜᱩ ᱨᱮᱡ ᱟᱠᱟᱫᱮᱭᱟ, ᱟᱵᱚᱣᱟᱜ᱾ ᱩᱱᱤ ᱫᱚ ᱪᱤᱞᱤ ᱦᱚᱸ ᱵᱟᱝ ᱠᱟᱱᱟ, ᱱᱤᱛᱚᱜ ᱨᱚᱰᱚᱡ ᱠᱚᱪᱞᱚᱱ ᱨᱮ ᱢᱮᱱᱟᱜ ᱟᱠᱟᱫ ᱜᱮᱭᱟ ᱟᱵᱚ ᱠᱮ᱾ ᱛᱚ ᱪᱟᱞ, ᱱᱩᱭ ᱨᱚᱜᱷᱩᱵᱚᱨ ᱥᱚᱨᱠᱟᱨᱮ ᱛᱟᱦᱮᱸ ᱠᱟᱱ ᱵᱮᱲᱟ ᱨᱮ ᱩᱠᱩᱨ ᱪᱮᱫ ᱯᱮ ᱢᱮᱱ ᱞᱮᱜᱼᱟ? ᱜᱚᱴᱟ ᱡᱮᱞᱟ ᱠᱷᱚᱱ ᱫᱩᱨ ᱫᱩᱨᱮ ᱞᱟᱜᱟᱭᱮᱫ ᱠᱚ ᱛᱟᱦᱮᱸᱫ᱾ ᱟᱹᱫᱤᱢ ᱠᱚᱣᱟᱜ ᱦᱟᱥᱟᱭ ᱨᱮᱡ ᱪᱟᱵᱟᱭᱮᱫ ᱠᱚ, ᱪᱷᱤᱛᱤ ᱵᱤᱛᱤ ᱠᱮᱜᱼᱟᱭ᱾ ᱜᱟᱹᱪᱷᱤ ᱦᱩᱲᱩ, ᱯᱚᱴᱨᱮ ᱦᱩᱲᱩ, ᱜᱮᱞᱮ ᱦᱩᱲᱩ, ᱩᱠᱩᱨ ᱪᱮᱫ ᱯᱮ ᱢᱮᱱ ᱞᱮᱫ ᱛᱟᱦᱮᱸᱫ? ᱱᱤᱛᱚᱜ ᱟᱨᱦᱚᱸ ᱦᱮᱢᱚᱱᱛ ᱥᱚᱨᱮᱱ ᱜᱚᱢᱠᱮ ᱚᱱᱟᱭ ᱩᱪᱪᱷᱮᱫ ᱟᱠᱟᱫᱼᱟ᱾ ᱵᱷᱟᱹᱜᱤ ᱞᱮᱠᱟ ᱟᱹᱵᱤᱱ ᱦᱚᱸ ᱱᱟᱜᱟᱢ ᱯᱟᱲᱦᱟᱣ ᱵᱤᱱ, ᱵᱟᱹᱨᱭᱟᱹᱲ ᱦᱮᱢᱵᱨᱚᱢ ᱜᱚᱢᱠᱮ᱾ ᱛᱚ ᱟᱹᱵᱤᱱ ᱱᱚᱣᱟ ᱩᱭᱦᱟᱹᱨ ᱧᱚᱜ ᱫᱚᱨᱠᱟᱨᱚᱜ ᱠᱟᱱᱟ, ᱩᱭᱦᱟᱹᱨ ᱧᱚᱜ ᱠᱟᱛᱮ ᱵᱚᱱ ᱨᱚᱲ ᱢᱟ ᱟᱨ ᱵᱚᱱ ᱠᱟᱹᱢᱤ ᱢᱟ᱾ ᱵᱟᱠᱷᱟᱱ ᱱᱤᱭᱟᱹ ᱫᱚ ᱦᱟᱸᱜ ᱜᱮᱨᱮᱱᱴᱤ ᱜᱮᱭᱟ, ᱟᱢ ᱡᱟᱦᱟᱸ ᱞᱮᱠᱟ ᱚᱱᱛᱮ ᱠᱷᱚᱱᱟᱜ ᱠᱨᱤᱠᱮᱴ ᱵᱚᱞᱮᱢ ᱯᱤᱴᱟᱹᱣᱟ, ᱱᱚᱛᱮ ᱠᱷᱚᱱ ᱟᱞᱮ ᱦᱚᱸᱞᱮ ᱯᱤᱴᱟᱹᱣ ᱨᱩᱣᱟᱹᱲᱟ᱾ ᱴᱷᱤᱠᱟᱹ ᱫᱟᱲᱮᱭᱟᱜ ᱠᱟᱱᱟ ᱛᱚᱵᱮ ᱟᱹᱞᱤᱧ ᱪᱮᱫ ᱞᱤᱧ ᱢᱮᱱᱟ, ᱵᱟᱠᱷᱟᱱ ᱱᱚᱣᱟ ᱦᱚᱸ ᱟᱹᱵᱤᱱ ᱵᱟᱹᱵᱤᱱ ᱴᱷᱤᱠᱟᱹ, ᱪᱤᱠᱟᱹᱛᱮ ᱢᱚᱨᱢᱚ ᱜᱮ ᱵᱟᱹᱵᱤᱱ ᱴᱷᱤᱠᱟᱹ ᱫᱟᱲᱮᱭᱟᱜ ᱠᱟᱱᱟ᱾ ᱪᱤᱠᱟᱹᱛᱮ ᱟᱹᱞᱤᱧ ᱞᱤᱧ ᱢᱮᱱ ᱠᱮᱫ ᱛᱟᱦᱮᱸᱫ ᱦᱟᱺᱰᱤ ᱨᱮᱭᱟᱜ ᱪᱚᱞᱚᱛ ᱵᱚᱸᱜᱟ ᱵᱩᱨᱩ, ᱟᱹᱵᱤᱱ ᱦᱚᱸ ᱦᱟᱱᱮ ᱧᱩ ᱵᱩᱞ ᱠᱟᱛᱷᱟ ᱵᱤᱱ ᱨᱟᱠᱟᱵ ᱠᱮᱜᱼᱟ᱾ ᱵᱚᱸᱜᱟ ᱵᱩᱨᱩ ᱚᱠᱟᱨᱮ ᱢᱮᱱᱟᱜᱼᱟ, ᱧᱩ ᱵᱩᱞ ᱚᱠᱟᱨᱮ ᱢᱮᱱᱟᱜᱼᱟ? ᱠᱟᱛᱷᱟ ᱨᱮᱱᱟᱜ ᱢᱚᱨᱢᱚ ᱴᱷᱤᱠᱟᱹ ᱠᱟᱛᱮ ᱨᱚᱲ ᱛᱟᱵᱚᱱ ᱵᱤᱱ᱾ ᱟᱨ ᱟᱹᱰᱤ ᱥᱚᱠᱛᱚ ᱵᱤᱱ ᱮᱲᱮᱭᱟ᱾ ᱚᱠᱟ ᱞᱮᱠᱟ ᱵᱤᱱ ᱮᱲᱮᱭᱟ? ᱟᱹᱵᱤᱱ ᱥᱟᱱᱛᱟᱲ ᱯᱟᱨᱜᱟᱱᱟ ᱫᱤᱥᱚᱢ ᱫᱟᱬᱟᱱ ᱵᱤᱱ ᱢᱮᱛᱟᱞᱤᱧ ᱠᱟᱱᱟ, ᱟᱯᱮ ᱢᱟ ᱟᱯᱮ ᱥᱩᱨ ᱨᱮᱭᱟᱜ ᱜᱮ ᱵᱟᱹᱵᱤᱱ ᱧᱮᱞ ᱟᱠᱟᱫᱼᱟ᱾ ᱟᱹᱵᱤᱱ ᱢᱟ ᱟᱯᱮ ᱥᱩᱨ ᱨᱮᱭᱟᱜ ᱜᱮ ᱵᱟᱹᱵᱤᱱ ᱧᱮᱞ ᱟᱠᱟᱫᱼᱟ᱾ ᱟᱹᱵᱤᱱ ᱱᱚᱣᱟ ᱵᱤᱱᱫᱟᱯᱟᱛᱷᱟᱨ ᱛᱷᱟᱱᱟ ᱮᱨᱤᱭᱟ ᱦᱚᱸ ᱯᱟᱞᱮ ᱵᱟᱹᱵᱤᱱ ᱪᱟᱞᱟᱣ ᱟᱠᱟᱱᱟ᱾ ᱵᱤᱱᱫᱟᱯᱟᱛᱷᱟᱨ ᱛᱷᱟᱱᱟ ᱮᱨᱤᱭᱟ ᱨᱮ, ᱟᱹᱛᱩ ᱫᱚ ᱵᱟᱹᱞᱤᱧ ᱞᱟᱹᱭ ᱟᱹᱵᱤᱱ ᱠᱟᱱᱟ, ᱚᱱᱟ ᱠᱚᱨᱮ ᱠᱟᱹᱴᱤᱡ ᱫᱟᱬᱟ ᱧᱚᱜ ᱵᱤᱱ᱾ ᱚᱱᱟ ᱠᱚᱨᱮ ᱠᱟᱹᱴᱤᱡ ᱫᱟᱬᱟ ᱧᱚᱜ ᱵᱤᱱ᱾ ᱚᱱᱟ ᱠᱚᱨᱮ ᱵᱟᱦᱟ ᱪᱮᱫ ᱞᱮᱠᱟ ᱠᱚ ᱯᱟᱨᱟᱵᱚᱜᱼᱟ, ᱚᱱᱟ ᱠᱚᱨᱮ ᱵᱟᱦᱟ ᱪᱮᱫ ᱞᱮᱠᱟ ᱠᱚ ᱮᱱᱮᱡᱼᱟ, ᱪᱮᱫ ᱞᱮᱠᱟ ᱠᱚ ᱨᱟᱹᱥᱠᱟᱹᱜᱼᱟ, ᱚᱠᱟ ᱞᱮᱠᱟ ᱵᱚᱸᱜᱟ ᱵᱩᱨᱩ ᱠᱚ ᱚᱬᱦᱮ ᱠᱚᱣᱟ ᱠᱚ ᱟᱨ ᱯᱮᱨᱮᱡ ᱩᱢᱟᱹᱲ ᱠᱚᱣᱟ ᱠᱚ, ᱧᱩ ᱦᱟᱞᱟᱝ ᱠᱚᱣᱟ ᱠᱚ, ᱚᱱᱟ ᱠᱟᱹᱴᱤᱡ ᱛᱚᱞᱟᱥ ᱧᱚᱜ ᱛᱟᱵᱚᱱ ᱵᱤᱱ᱾ ᱚᱱᱟ ᱠᱚ ᱠᱟᱹᱴᱤᱡ ᱛᱚᱞᱟᱥ ᱧᱚᱜ ᱠᱟᱛᱮ ᱟᱨᱦᱚᱸ ᱫᱚᱦᱲᱟ ᱞᱟᱹᱭ ᱵᱤᱱ ᱱᱟᱦᱟᱜ᱾ ᱟᱞᱮ welcome, ᱟᱹᱵᱤᱱ ᱫᱚ ᱥᱣᱟᱜᱚᱛ ᱨᱮᱜᱮ ᱟᱞᱮ ᱢᱮᱱᱟᱜ ᱠᱟᱜ ᱞᱮ, ᱟᱸᱡᱚᱢ ᱨᱮᱜᱮ ᱢᱮᱱᱟᱜ ᱠᱟᱜ ᱞᱮ, ᱦᱩᱭᱱᱟ? ᱴᱷᱤᱠ ᱜᱮᱭᱟ᱾ ᱟᱫᱚ ᱟᱹᱵᱤᱱ ᱵᱟᱦᱟ ᱯᱟᱨᱟᱵᱽ ᱨᱮᱱᱟᱝ ᱢᱚᱨᱢᱚ ᱠᱟᱹᱴᱤᱡ ᱠᱟᱞᱮᱠᱥᱚᱱ ᱧᱚᱜ ᱵᱤᱱ᱾ ᱛᱤᱱᱟᱹᱜ ᱫᱤᱱ ᱵᱚᱱ ᱵᱟᱦᱟ ᱯᱟᱨᱟᱵᱚᱜᱼᱟ? ᱚᱠᱟ ᱞᱮᱠᱟ ᱵᱚᱱ ᱵᱟᱦᱟ ᱯᱟᱨᱟᱵᱚᱜᱼᱟ? ᱩᱢ ᱠᱚ ᱦᱤᱞᱳᱜ ᱫᱚ ᱚᱠᱟ ᱞᱮᱠᱟ? ᱵᱚᱸᱜᱟ ᱵᱩᱨᱩ ᱠᱚ ᱦᱤᱞᱳᱜ ᱫᱚ ᱚᱠᱟ ᱞᱮᱠᱟ? ᱟᱜ ᱨᱟᱲᱟ ᱦᱤᱞᱳᱜ ᱫᱚ ᱚᱠᱟ ᱞᱮᱠᱟ? ᱱᱚᱣᱟ ᱠᱟᱹᱴᱤᱡ ᱛᱚᱞᱟᱥ ᱧᱚᱜ ᱵᱤᱱ, ᱱᱟᱜᱟᱢ ᱛᱚᱞᱟᱥ ᱵᱤᱱ᱾ ᱟᱯᱮ ᱟᱹᱛᱩ ᱨᱮ ᱥᱮᱨᱮᱧ ᱵᱟᱯᱮ ᱵᱟᱲᱟᱭᱟ, ᱟᱯᱮ ᱟᱹᱛᱩ ᱨᱮ ᱵᱚᱸᱜᱟ ᱵᱩᱨᱩ ᱠᱚ ᱵᱟᱯᱮ ᱚᱬᱦᱮ ᱠᱚᱣᱟ, ᱟᱯᱮ ᱟᱹᱛᱩ ᱨᱮ ᱚᱱᱟ ᱵᱚᱸᱜᱟ ᱵᱩᱨᱩ ᱠᱚ ᱧᱩᱢ ᱦᱟᱞᱟᱝ ᱵᱟᱯᱮ ᱵᱟᱲᱟᱭᱟ, ᱚᱱᱟ ᱢᱮᱱᱛᱮ ᱵᱟᱯᱮ ᱚᱬᱦᱮᱭᱮᱫ ᱠᱚᱣᱟ, ᱵᱟᱯᱮ ᱥᱮᱨᱮᱧ ᱟᱠᱚ ᱠᱟᱱᱟ᱾ ᱡᱟᱦᱟᱸ ᱡᱚᱦᱚᱜ ᱵᱚᱱ ᱯᱟᱨᱟᱵᱚᱜᱼᱟ ᱵᱟᱦᱟ, ᱤᱱᱟᱹ ᱤᱱᱟᱹ ᱦᱤᱞᱳᱜ ᱢᱩᱞᱩᱜ ᱢᱚᱬᱮ ᱢᱟᱦᱟ ᱛᱟᱦᱮᱱᱟ᱾ ᱠᱷᱟᱱ ᱢᱩᱞᱩᱜ ᱯᱩᱱ ᱢᱟᱦᱟ ᱦᱤᱞᱳᱜ ᱫᱚ ᱵᱚᱸᱜᱟ ᱠᱚᱵᱚᱱ ᱩᱢ ᱠᱚᱣᱟ, ᱱᱟᱲᱠᱟ ᱠᱚᱣᱟ ᱵᱚᱱ᱾ ᱛᱚ ᱡᱟᱦᱟᱸ ᱦᱤᱞᱳᱜ ᱩᱢ ᱠᱚᱣᱟ ᱵᱚᱱ ᱵᱚᱸᱜᱟ ᱠᱚ, ᱤᱱᱟᱹ ᱦᱤᱞᱳᱜ ᱱᱟᱭᱠᱮ ᱨᱟᱪᱟᱨᱮ, ᱤᱱᱟᱹ ᱦᱤᱞᱳᱜ ᱱᱟᱭᱠᱮ ᱨᱟᱪᱟᱨᱮ ᱡᱚᱛᱚ ᱦᱚᱲ ᱠᱚ ᱡᱟᱣᱨᱟᱜᱼᱟ ᱟᱨ ᱡᱚᱛᱚ ᱦᱚᱲ ᱢᱟᱹᱡᱷᱤ ᱢᱚᱬᱮ ᱢᱟᱱᱛᱮ ᱡᱟᱣᱨᱟ ᱠᱟᱛᱮ ᱤᱱᱟᱹ ᱦᱤᱞᱳᱜ ᱵᱚᱸᱜᱟ ᱵᱩᱨᱩ ᱠᱚ ᱚᱬᱦᱮ ᱠᱚᱣᱟ᱾ ᱱᱟᱭᱠᱮ ᱨᱟᱪᱟᱨᱮ ᱫᱩᱲᱩᱵ ᱠᱟᱛᱮ ᱵᱚᱸᱜᱟ ᱵᱩᱨᱩ ᱠᱚ ᱚᱬᱦᱮ ᱠᱚᱣᱟ ᱟᱨ ᱤᱱᱟᱹ ᱦᱤᱞᱳᱜ ᱠᱚ ᱥᱮᱨᱮᱧᱟ, ᱱᱟᱭᱠᱮ ᱨᱟᱪᱟ ᱢᱟᱹᱡᱷᱤ ᱫᱩᱲᱩᱵ ᱮᱱ ᱦᱳ, ᱨᱟᱪᱟ ᱯᱮᱨᱮᱡ ᱦᱚᱲ ᱠᱚ ᱫᱩᱲᱩᱵ ᱮᱱ᱾ ᱪᱮᱠᱟᱛᱮ ᱜᱚᱸᱥᱟᱭ ᱦᱚ ᱞᱤᱴᱟᱹᱢ ᱛᱟᱭᱚᱢ ᱮᱱ? ᱪᱮᱠᱟᱛᱮ ᱜᱚᱸᱥᱟᱭ ᱦᱚ ᱠᱷᱟᱹᱛᱤᱨᱤᱢ ᱛᱟᱭᱚᱢ ᱮᱱ? ᱢᱩᱞᱩᱜ ᱵᱚᱸᱜᱟ ᱦᱚ ᱵᱟᱦᱟ ᱵᱚᱸᱜᱟ, ᱱᱟᱣᱟ ᱜᱮᱞᱮ ᱦᱚ ᱱᱟᱣᱟ ᱵᱟᱦᱟ, ᱦᱤᱥᱤᱫ ᱦᱚᱭ ᱦᱚ ᱥᱚᱸᱫᱷᱟᱲ ᱦᱚᱭ, ᱡᱤᱣᱤ ᱱᱟᱣᱟᱭ ᱦᱚᱭ ᱦᱚᱲᱢᱚᱭ ᱟᱹᱨᱩᱭ, ᱥᱟᱜᱮᱱ ᱟᱠᱟᱱ ᱦᱚ ᱥᱟᱡᱟᱣ ᱟᱠᱟᱱ, ᱟᱧᱪᱚᱞᱚᱜ ᱵᱩᱨᱩ ᱦᱟᱨᱟ ᱦᱚ ᱫᱤᱥᱚᱢ ᱯᱟᱲᱟ᱾ ᱟᱪᱟᱨ ᱢᱤᱫ ᱞᱟᱹᱜᱤᱫ ᱦᱚ ᱞᱤᱴᱟᱹ ᱜᱚᱸᱥᱟᱭ, ᱵᱤᱪᱟᱹᱨ ᱢᱤᱫ ᱞᱟᱹᱜᱤᱫ ᱦᱚ ᱡᱟᱦᱮᱨ ᱟᱭᱳ, ᱡᱩᱨᱤ ᱛᱮ ᱡᱷᱚᱢᱯᱟ ᱛᱮ ᱢᱚᱬᱮ ᱛᱩᱨᱩᱭ ᱠᱚ, ᱫᱮ ᱫᱮᱞᱟ ᱦᱤᱡᱩᱜ ᱯᱮᱥᱮ ᱢᱚᱬᱮ ᱛᱩᱨᱩᱭ ᱠᱚ᱾ ᱟᱨᱦᱚᱸ ᱥᱮᱨᱮᱧ ᱢᱮᱱᱟᱜᱼᱟ ᱚᱱᱛᱮ ᱚᱦᱮ᱾ ᱮᱛᱚᱦᱚᱵ ᱨᱮᱭᱟᱜ ᱞᱤᱧ ᱥᱮᱨᱮᱧᱟᱫ ᱵᱤᱱᱟ, ᱞᱟᱹᱭᱟᱫ ᱵᱤᱱᱟᱞᱤᱧ, ᱨᱟᱦᱟ ᱦᱟᱛᱮᱞᱤᱧ ᱞᱟᱹᱭᱟᱫ ᱵᱤᱱᱟ ᱦᱩᱱᱟᱹᱝ, ᱪᱮᱠᱟᱛᱮ ᱚᱸᱰᱮ ᱦᱚᱸ ᱱᱮᱭᱚᱢ ᱢᱮᱱᱟᱜᱼᱟ᱾ ᱢᱟᱜᱽ ᱵᱚᱸᱜᱟ ᱠᱷᱚᱱᱟᱜ ᱵᱟᱦᱟ ᱵᱚᱸᱜᱟ ᱦᱟᱹᱵᱤᱡ ᱜᱮ ᱟᱹᱵᱤᱱ ᱵᱤᱱ ᱥᱮᱨᱮᱧ ᱫᱟᱲᱮᱭᱟᱜᱼᱟ ᱵᱟᱦᱟ ᱥᱮᱨᱮᱧ ᱫᱚ᱾ ᱚᱸᱰᱮ ᱱᱤᱭᱚᱢ ᱢᱮᱱᱟᱜᱼᱟ, ᱱᱮᱭᱚᱢ ᱢᱮᱱᱟᱜᱼᱟ᱾ ᱟᱹᱵᱤᱱ ᱫᱚ ᱱᱚᱣᱟ ᱦᱚᱸ ᱱᱟᱜ ᱵᱟᱹᱵᱤᱱ ᱵᱩᱡᱷᱟᱹᱣᱟ, ᱪᱮᱠᱟ, ᱪᱮᱫ ᱱᱤᱭᱚᱢ ᱫᱚᱨᱠᱟᱨᱚᱜᱼᱟ, ᱱᱚᱣᱟ ᱱᱟᱜ ᱵᱤᱱ ᱢᱮᱱᱟ᱾ ᱛᱚ ᱟᱹᱵᱤᱱ ᱵᱟᱲᱟᱭ ᱦᱚᱪᱚ ᱪᱮᱫᱚᱜ ᱞᱟᱹᱜᱤᱫ ᱫᱚ ᱱᱟᱜ ᱵᱟᱹᱞᱤᱧ ᱞᱟᱹᱭ ᱟᱹᱵᱤᱱ ᱠᱟᱱᱟ᱾ ᱛᱚ ᱟᱹᱵᱤᱱ ᱥᱟᱞᱟᱜ ᱱᱚᱣᱟ ᱵᱚᱸᱜᱟ ᱵᱩᱨᱩ ᱠᱟᱛᱷᱟ ᱟᱨ ᱱᱚᱣᱟ ᱱᱮᱭᱟᱢ ᱱᱤᱛᱤ ᱠᱟᱛᱷᱟ ᱜᱟᱯᱟᱞᱢᱟᱨᱟᱣ ᱫᱚ ᱢᱤᱫᱴᱟᱝ ᱜᱩᱨᱤᱡ ᱥᱟᱞᱟᱜ ᱜᱟᱯᱟᱞᱢᱟᱨᱟᱣ ᱵᱟᱨᱟᱵᱟᱨᱤ᱾ ᱟᱹᱵᱤᱱ ᱫᱚ ᱵᱟᱹᱞᱤᱧ ᱥᱤᱠᱷᱟᱹᱣᱮᱫ ᱵᱤᱱᱟ᱾ ᱛᱚ ᱚᱱᱟ ᱵᱤᱱ ᱢᱮᱱ ᱟᱠᱟᱫ, ᱛᱚ ᱚᱱᱟᱞᱤᱧ ᱢᱮᱛᱟ ᱵᱤᱱ ᱠᱟᱱᱟ, ᱟᱹᱵᱤᱱ ᱱᱚᱣᱟ ᱛᱚᱞᱟᱥ ᱵᱤᱱ᱾ ᱡᱩᱫᱤ ᱱᱚᱣᱟ ᱵᱟᱹᱵᱤᱱ ᱵᱟᱲᱟᱭᱟ ᱟᱹᱵᱤᱱ, ᱮᱱᱠᱷᱟᱱ ᱛᱚᱞᱟᱥ ᱵᱤᱱ᱾ ᱵᱟᱹᱵᱤᱱ ᱵᱟᱲᱟᱭᱟ ᱢᱟᱱᱮ ᱟᱹᱵᱤᱱ ᱫᱚ ᱱᱚᱣᱟ ᱥᱮᱨᱣᱟ, ᱵᱟᱦᱟ ᱯᱚᱨᱚᱵᱽ ᱥᱮᱨᱣᱟ ᱪᱮ ᱵᱚᱸᱜᱟ ᱵᱩᱨᱩ ᱥᱮᱨᱣᱟ ᱪᱮ ᱥᱟᱨᱱᱟ ᱫᱷᱚᱨᱚᱢ ᱥᱮᱨᱣᱟ ᱫᱚ ᱵᱟᱹᱵᱤᱱ ᱵᱟᱲᱟᱭᱟ᱾ ᱠᱷᱟᱹᱞᱤ ᱵᱷᱚᱸᱠᱨᱟᱣ ᱜᱮᱵᱤᱱ ᱵᱷᱚᱸᱠᱨᱟᱜ ᱠᱟᱱᱟ ᱵᱟᱞᱚᱜ ᱥᱮᱛᱟ ᱞᱮᱠᱟ, ᱚᱠᱚᱭ ᱦᱚᱸ ᱛᱟᱹᱵᱤᱱ ᱵᱟᱠᱚ ᱟᱸᱡᱚᱢ ᱫᱚ᱾ ᱚᱱᱟ ᱪᱤᱠᱟ ᱩᱭᱦᱟᱹᱨ ᱫᱤᱥᱟᱹ ᱧᱚᱜ ᱠᱟᱛᱮ ᱨᱚᱲ ᱛᱟᱵᱚᱱ ᱢᱟ᱾ ᱛᱮᱦᱮᱧ ᱦᱚᱭᱛᱳ ᱟᱹᱵᱤᱱᱟᱜ ᱠᱟᱛᱷᱟ ᱤᱧ ᱟᱹᱲᱤᱥᱚᱜᱼᱟ, ᱟᱨ ᱢᱤᱫ ᱦᱚᱲᱮ ᱟᱹᱲᱤᱥᱚᱜᱼᱟ, ᱤᱠᱷᱟᱹᱱ ᱜᱟᱯᱟ ᱫᱚ ᱚᱱᱟ ᱠᱟᱛᱷᱟ ᱠᱚ ᱨᱤᱭᱮᱞᱟᱭᱤᱡᱟ ᱚᱴᱳᱢᱮᱴᱤᱠ᱾ ᱚᱱᱠᱟ ᱵᱤᱱ ᱨᱚᱲ ᱠᱷᱟᱱ ᱟᱹᱰᱤ ᱱᱟᱯᱟᱭᱚᱜᱼᱟ᱾ ᱛᱚ ᱟᱯᱮ ᱠᱚᱣᱟᱜ ᱱᱚᱜᱼᱚ ᱱᱚᱝᱠᱟ ᱵᱮᱵᱷᱟᱨ ᱠᱷᱟᱹᱛᱤᱨ, ᱟᱯᱮ ᱠᱚᱣᱟᱜ ᱱᱚᱜᱼᱚᱭ ᱱᱚᱝᱠᱟ ᱵᱮᱵᱷᱟᱨ ᱠᱷᱟᱹᱛᱤᱨ ᱡᱟᱦᱟᱸ ᱛᱤᱱᱟᱹᱜ ᱦᱚᱸᱞᱮ ᱩᱭᱦᱟᱹᱨ ᱞᱮᱫ ᱛᱟᱦᱮᱸᱫ, ᱜᱟᱞᱢᱟᱨᱟᱣ ᱥᱚᱢᱡᱷᱟᱛᱟ ᱠᱟᱛᱮ, ᱜᱟᱞᱢᱟᱨᱟᱣ ᱥᱟᱹᱦᱤ ᱡᱩᱦᱤ ᱠᱟᱛᱮ, ᱠᱚᱢᱯᱨᱳᱢᱟᱭᱤᱡᱽ ᱠᱟᱛᱮ ᱟᱵᱚ ᱦᱚᱸ ᱥᱟᱞᱠᱷᱟᱱ ᱢᱩᱨᱢᱩ ᱵᱚᱱ ᱜᱚᱲᱚᱣᱟᱭᱟ ᱢᱮᱱᱛᱮ ᱩᱭᱦᱟᱹᱨ ᱞᱮᱫᱼᱟ᱾ ᱟᱫᱚ ᱟᱹᱵᱤᱱ ᱠᱷᱟᱹᱛᱤᱨ ᱛᱮᱜᱮ, ᱟᱹᱵᱤᱱᱟᱜ ᱨᱚᱲ ᱠᱷᱟᱹᱛᱤᱨ ᱛᱮᱜᱮ, ᱟᱯᱮ ᱠᱚᱣᱟᱜ ᱱᱚᱝᱠᱟᱱ ᱮᱴᱤᱪᱩᱰ ᱠᱷᱟᱹᱛᱤᱨ ᱛᱮᱜᱮ ᱟᱞᱮ ᱫᱚ ᱵᱟᱞᱮ ᱢᱮᱥᱟᱜᱼᱟ᱾ ᱟᱨ ᱟᱞᱮᱨᱮᱱ ᱡᱟᱦᱟᱸ ᱛᱤᱱᱟᱹᱜ ᱠᱚ ᱢᱮᱥᱟ ᱟᱠᱟᱱᱟ, ᱩᱱᱠᱩ ᱠᱚ ᱣᱤᱛᱷᱰᱨᱚ ᱞᱟᱹᱜᱤᱫ ᱟᱹᱰᱤ ᱩᱥᱟᱹᱨᱟ ᱜᱮ ᱱᱟᱦᱟᱜ ᱛᱟᱨᱟ ᱠᱚᱛᱮ ᱠᱚ ᱣᱤᱛᱷᱰᱨᱚ ᱠᱮᱜᱼᱟ᱾ ᱟᱹᱵᱤᱱᱟᱜ ᱰᱤᱥᱴᱨᱤᱠᱴ ᱨᱮᱱ ᱠᱚ ᱣᱤᱛᱷᱰᱨᱚ ᱟᱠᱟᱜᱼᱟ᱾ ᱢᱤᱢᱤᱫᱴᱟᱝ ᱛᱚᱛᱛᱷᱚ ᱡᱚᱛᱚ ᱠᱟᱞᱮᱠᱥᱚᱱ ᱠᱟᱛᱮ ᱠᱚ ᱮᱢᱟᱞᱮ ᱠᱟᱱᱟ᱾ ᱟᱹᱵᱤᱱᱟᱜ ᱥᱩᱨ ᱨᱮᱱ ᱦᱚᱲ ᱢᱮᱱᱟᱜ ᱟᱠᱟᱫ ᱠᱚᱣᱟ, ᱟᱞᱮᱨᱮᱱ ᱦᱚᱲ, ᱤᱧᱨᱮᱱ ᱥᱴᱩᱰᱮᱱᱴᱥ᱾ ᱪᱮᱫ ᱵᱤᱱ ᱵᱩᱡᱷᱟᱹᱣᱮᱫᱼᱟ ᱟᱹᱵᱤᱱ? ᱛᱮᱦᱮᱧ ᱢᱤᱫᱴᱟᱝ ᱥᱚᱝᱜᱚᱴᱷᱚᱱ ᱠᱮᱴᱮᱡ ᱞᱟᱹᱜᱤᱫ ᱚᱱᱟ ᱱᱚᱞᱮᱡᱽ ᱯᱟᱞᱮᱱ ᱥᱟᱞᱠᱷᱟᱱ ᱢᱩᱨᱢᱩ ᱵᱟᱭ ᱮᱢᱟ ᱠᱟᱣᱟᱫ ᱯᱮᱭᱟ᱾ ᱢᱮᱛᱟᱭ ᱯᱮ, ᱚᱱᱟ ᱱᱚᱞᱮᱡᱽ ᱮᱢᱟᱞᱮᱢ, ᱚᱠᱟ ᱞᱮᱠᱟᱛᱮ ᱦᱚᱲ ᱞᱮ ᱢᱤᱫ ᱫᱟᱲᱮᱭᱟᱠᱚᱣᱟ, ᱡᱩᱢᱤᱫ ᱫᱟᱲᱮᱭᱟᱠᱚᱣᱟ᱾ ᱟᱯᱮ ᱫᱚ ᱦᱚᱲ ᱪᱷᱤᱱᱜᱟᱹᱣ ᱠᱟᱱᱟ ᱯᱮ, ᱦᱚᱲ ᱪᱷᱤᱱᱜᱟᱹᱣ ᱠᱚ᱾ ᱛᱮᱦᱮᱧ ᱱᱤᱛᱚᱜ ᱦᱚᱸ ᱤᱧᱨᱮᱱ ᱥᱴᱩᱰᱮᱱᱴᱥ, 170 ᱥᱴᱩᱰᱮᱱᱴᱥ ᱫᱚ ᱢᱮᱱᱟᱜ ᱟᱠᱟᱫ ᱠᱚᱣᱟ, ᱥᱮᱸᱜᱮᱞ ᱨᱮᱠᱚ ᱢᱮᱥᱟ ᱟᱠᱟᱱᱟ᱾ ᱢᱤᱫ ᱛᱚᱛᱛᱷᱚ ᱠᱚ ᱮᱢᱟᱹᱧ ᱠᱟᱱᱟ ᱩᱱᱠᱩ, ᱵᱟᱲᱟᱭᱟ ᱵᱤᱱ? ᱟᱹᱞᱤᱧ ᱨᱮᱱ ᱩᱱᱠᱩ ᱦᱚᱲ ᱞᱤᱧ ᱮᱢ ᱟᱠᱟᱣᱟᱫ ᱠᱚᱣᱟ᱾ ᱥᱚᱝᱵᱤᱫᱷᱟᱱ ᱨᱮ ᱢᱮᱱᱟᱜᱼᱟ, ᱟᱵᱚᱣᱟᱜ ᱜᱚᱱᱚᱛᱚᱱᱛᱨᱚ ᱨᱟᱥᱴᱨᱚ ᱨᱮ ᱟᱵᱚᱣᱟᱜ ᱱᱚᱣᱟ ᱢᱮᱱᱟᱜᱼᱟ, ᱢᱤᱫ ᱦᱚᱲ ᱡᱟᱦᱟᱸᱭ ᱵᱟᱹᱲᱤᱡ ᱮ ᱠᱟᱹᱢᱤᱭᱟ, ᱩᱱᱤ ᱫᱚ ᱵᱤᱨᱳᱫᱷᱮ ᱢᱟ᱾ ᱚᱱᱟ ᱠᱷᱟᱹᱛᱤᱨ ᱛᱮ ᱟᱹᱞᱤᱧ ᱞᱤᱧ ᱵᱤᱨᱳᱫᱷᱮᱜᱼᱟ᱾ ᱚᱱᱟ ᱢᱚᱨᱢᱚ ᱟᱹᱵᱤᱱ ᱵᱟᱹᱵᱤᱱ ᱴᱷᱤᱠᱟᱹ ᱫᱟᱲᱮᱭᱟᱜ ᱠᱟᱱᱟ᱾ ᱵᱩᱡᱷᱟᱹᱣᱮᱫᱼᱟ ᱵᱤᱱ? ᱟᱹᱰᱤ ᱥᱩᱨ ᱫᱤᱱ ᱨᱮ ᱟᱨ ᱱᱚᱝᱠᱟᱱ ᱮᱴᱤᱪᱩᱰ ᱜᱮ ᱡᱩᱫᱤ ᱛᱟᱯᱮ ᱟᱯᱮᱭᱟᱜ ᱛᱟᱦᱮᱱᱟ, ᱚᱱᱮ ᱚᱱᱟ ᱟᱯᱮ ᱡᱟᱦᱟᱸ ᱵᱤᱱ ᱚᱱᱟ ᱯᱟᱹᱴᱭᱟᱹᱭ ᱟᱴᱮᱫ ᱟᱠᱟᱫ, ᱚᱱᱟ ᱯᱟᱹᱴᱭᱟᱹ ᱨᱮ ᱟᱯᱮᱭᱟᱜ ᱢᱟ ᱥᱮᱸᱜᱮᱞ ᱡᱩᱞᱩᱜ ᱠᱟᱱᱟ, ᱚᱸᱰᱮ ᱚᱠᱚᱭ ᱫᱩᱲᱩᱵᱼᱟ? ᱡᱟᱦᱟᱸ ᱛᱤᱱᱟᱹᱜ ᱟᱯᱮ ᱯᱟᱹᱴᱭᱟᱹ ᱨᱮᱯᱮ ᱫᱩᱲᱩᱵ ᱟᱠᱟᱱᱟ ᱪᱮ, ᱚᱱᱟ ᱯᱟᱹᱴᱭᱟᱹ ᱠᱷᱚᱱ ᱦᱚᱸ ᱵᱟᱹᱭ ᱵᱟᱹᱭ ᱛᱮᱯᱮ ᱥᱟᱦᱟᱜᱼᱟ᱾ ᱪᱮᱫ ᱞᱮᱠᱟ ᱵᱤᱱ ᱵᱩᱡᱷᱟᱹᱣᱮᱫᱼᱟ? अरे, नॉलेज चाहिए, नॉलेज, यूनिटी लाने के लिए नॉलेज चाहिए, समझ लिया ना? ᱥᱟᱶᱛᱟ ᱨᱮᱱᱟᱜ ᱱᱚᱞᱮᱡᱽ ᱟᱹᱜᱩᱭ ᱢᱮ ᱵᱚᱦᱚᱜ ᱨᱮ, ᱫᱷᱚᱨᱚᱢ ᱨᱮᱱᱟᱜ ᱱᱚᱞᱮᱡᱽ ᱟᱹᱜᱩᱭ ᱢᱮ ᱵᱚᱦᱚᱜ ᱨᱮ, ᱨᱟᱡᱽᱟᱹᱨᱤ ᱨᱮᱱᱟᱜ ᱱᱚᱞᱮᱡᱽ ᱟᱹᱜᱩᱭ ᱢᱮ ᱵᱚᱦᱚᱜ ᱨᱮ᱾ ᱟᱹᱞᱤᱧ ᱨᱟᱡᱽᱱᱤᱛᱤ ᱥᱮᱫ ᱫᱚ ᱵᱟᱹᱞᱤᱧ ᱪᱟᱞᱟᱜ ᱠᱟᱱᱟ᱾ ᱟᱹᱵᱤᱱ ᱱᱚᱣᱟ ᱵᱤᱱ ᱢᱮᱱᱮᱜᱼᱟ, ᱨᱚᱲ ᱨᱚᱲ ᱯᱤᱪᱷᱤ ᱢᱤᱫ ᱞᱮᱛᱟᱲ ᱜᱮᱵᱤᱱ ᱢᱮᱱᱮᱜᱼᱟ ᱱᱚᱣᱟ ᱡᱮ ᱵᱟᱝᱟ ᱥᱟᱞᱠᱷᱟᱱ ᱢᱩᱨᱢᱩ ᱫᱚ ᱟᱜ ᱵᱟᱹᱲᱤᱡ ᱛᱮᱫᱚ ᱵᱟᱵᱚ ᱨᱚᱲᱟ᱾ ᱟᱨᱮ, ᱵᱟᱹᱲᱤᱡ ᱠᱷᱟᱱ ᱫᱚᱵᱚᱱ ᱨᱚᱲ ᱜᱮᱭᱟ᱾ ᱟᱹᱵᱤᱱ ᱱᱚᱣᱟ ᱵᱤᱱ ᱢᱮᱱᱮᱜᱼᱟ ᱥᱟᱞᱠᱷᱟᱱ ᱢᱩᱨᱢᱩ ᱟᱹᱫᱤᱵᱟᱹᱥᱤ ᱠᱚᱣᱟᱜ ᱮ ᱠᱟᱹᱢᱤ ᱠᱟᱱᱟ, ᱠᱟᱹᱢᱤ ᱠᱟᱱᱟᱭ, ᱵᱟᱹᱲᱤᱡ ᱮ ᱠᱟᱹᱢᱤ ᱠᱟᱱᱟ᱾ ᱡᱟᱦᱟᱸ ᱛᱤᱱᱟᱹᱜ ᱵᱮᱥ ᱮ ᱠᱟᱹᱢᱤ ᱠᱟᱱᱟ, ᱚᱱᱟ ᱞᱟᱹᱜᱤᱫ ᱫᱚ ᱣᱮᱞᱠᱟᱢ ᱡᱳᱜᱽᱜᱚ᱾ ᱡᱟᱦᱟᱸ ᱛᱤᱱᱟᱹᱜ ᱵᱟᱹᱲᱤᱡ ᱮ ᱠᱟᱹᱢᱤ ᱠᱟᱱᱟ, ᱱᱚᱣᱟ ᱫᱚᱞᱮ ᱢᱮᱱ ᱜᱮᱭᱟ᱾ ᱟᱨ ᱞᱮ ᱢᱮᱱ ᱜᱮᱭᱟ, ᱠᱟᱞᱠᱟᱞᱟᱣ ᱜᱚᱡ ᱩᱛᱟᱹᱨᱚᱜᱼᱟ ᱯᱮ, ᱮᱱᱦᱚᱸ ᱟᱞᱮ ᱫᱚ ᱵᱟᱯᱮ ᱛᱷᱤᱨ ᱫᱟᱲᱮᱭᱟᱞᱮᱭᱟ᱾ ᱪᱮᱠᱟᱛᱮ? ᱵᱟᱹᱲᱤᱡᱟᱜ ᱫᱚᱞᱮ ᱢᱮᱱ ᱜᱮᱭᱟ᱾ ᱜᱚᱱᱚᱛᱚᱱᱛᱨᱚ ᱨᱟᱥᱴᱨᱚ ᱨᱮ ᱵᱤᱨᱳᱫᱷ ᱨᱮᱱᱟᱜ ᱥᱤᱥᱴᱮᱢ ᱛᱟᱵᱚᱱ ᱢᱮᱱᱟᱜᱼᱟ᱾ ᱢᱤᱫ ᱦᱚᱲ ᱡᱩᱫᱤ ᱵᱟᱭ ᱵᱤᱨᱳᱫᱷᱟ, ᱛᱮᱦᱮᱧ ᱟᱵᱚᱣᱟᱜ ᱠᱟᱛᱷᱟ, ᱛᱮᱦᱮᱧ ᱟᱞᱮ ᱡᱩᱫᱤ ᱵᱟᱞᱮ ᱵᱤᱨᱳᱫᱷᱟ, ᱥᱟᱞᱠᱷᱟᱱ ᱢᱩᱨᱢᱩ ᱪᱮᱫ ᱞᱮᱠᱟᱨᱮ ᱴᱷᱤᱠᱟᱹ ᱫᱟᱲᱮᱭᱟᱜᱼᱟᱭ ᱡᱮ ᱱᱚᱣᱟ ᱵᱟᱠᱚ ᱠᱩᱥᱤᱭᱟᱜ ᱠᱟᱱᱟ ᱢᱮᱱᱛᱮ? ᱪᱮᱫ ᱞᱮᱠᱟᱨᱮ ᱴᱷᱤᱠᱟᱹ ᱫᱟᱲᱮᱭᱟᱜᱼᱟᱭ? ᱩᱱᱤ ᱚᱱᱟᱭ ᱴᱷᱤᱠᱟᱹ ᱞᱮᱠᱷᱟᱱ ᱵᱩᱜᱤᱭᱟᱜ ᱵᱟᱹᱲᱤᱡᱟᱜ ᱥᱩᱫᱷᱟᱹᱨ ᱞᱟᱹᱜᱤᱫ ᱮ ᱨᱤᱠᱟᱹᱭᱟ, ᱵᱟᱠᱷᱟᱱ ᱟᱡ ᱱᱟᱦᱟᱜ ᱪᱮᱫ ᱪᱚᱭ ᱵᱟᱲᱟᱭᱟ᱾ ᱵᱩᱡᱷᱟᱹᱣ ᱠᱮᱜᱼᱟ ᱵᱤᱱ? ᱟᱨ ᱟᱹᱵᱤᱱ ᱫᱚ ᱡᱟᱦᱟᱸᱭ ᱵᱤᱨᱳᱫᱷᱮᱜᱼᱟ, ᱩᱱᱤ ᱜᱮᱯᱮ ᱫᱷᱚᱢᱠᱟᱣᱮ ᱠᱟᱱᱟ, ᱩᱱᱤ ᱜᱮᱯᱮ ᱨᱚᱲᱟᱭ ᱠᱟᱱᱟ᱾ ᱟᱹᱞᱤᱧ ᱧᱩᱛᱩᱢ ᱩᱫᱩᱜ ᱠᱟᱛᱮ ᱪᱮᱫ ᱵᱤᱱ ᱢᱮᱱᱮᱜᱼᱟ? ᱴᱷᱤᱠᱟᱹ ᱠᱮᱜᱼᱟᱢ ᱥᱩᱱᱫᱚᱨ ᱢᱳᱦᱚᱱ ᱦᱮᱢᱵᱨᱚᱢ? ᱴᱷᱤᱠᱟᱹ ᱠᱮᱜᱼᱟᱢ ᱥᱩᱱᱫᱚᱨ ᱢᱳᱦᱚᱱ ᱦᱮᱢᱵᱨᱚᱢ? ᱤᱭᱩᱴᱩᱵᱟᱨ ᱠᱟᱱᱟ ᱵᱤᱱ, ᱟᱹᱵᱤᱱ ᱦᱚᱸ ᱱᱚᱝᱠᱟ ᱫᱚ ᱵᱟᱭ ᱱᱟᱯᱟᱭᱚᱜ ᱠᱟᱱᱟ᱾ ᱟᱯᱮ ᱠᱚᱣᱟᱜ ᱠᱷᱟᱹᱛᱤᱨ ᱛᱮ ᱥᱟᱞᱠᱷᱟᱱ ᱢᱩᱨᱢᱩ ᱫᱤᱥᱚᱢ ᱫᱤᱥᱚᱢ ᱮ ᱫᱟᱬᱟᱱ ᱠᱟᱱᱟ᱾ ᱟᱯᱮ ᱜᱮᱯᱮ ᱠᱷᱟᱨᱟᱯᱮ ᱠᱟᱱᱟ ᱥᱟᱞᱠᱷᱟᱱ ᱢᱩᱨᱢᱩ ᱫᱚ᱾ ᱟᱯᱮ ᱫᱚ ᱮᱠ ᱱᱚᱢᱵᱚᱨ ᱦᱩᱛᱤ ᱠᱟᱱᱟ ᱯᱮ, ᱪᱟᱭᱟ ᱠᱟᱱᱟ ᱯᱮ ᱥᱟᱞᱠᱷᱟᱱ ᱢᱩᱨᱢᱩᱭᱤᱡ, ᱜᱟᱱᱰᱟᱨ ᱠᱟᱱᱟ ᱯᱮ᱾ ᱢᱚᱥᱨᱟᱭᱮᱫ ᱛᱟᱭᱟ ᱯᱮ ᱟᱡᱟᱜ ᱯᱟᱨᱴᱤ, ᱟᱡᱟᱜ ᱫᱚᱞ ᱯᱮ ᱢᱚᱥᱨᱟᱭᱮᱫ ᱛᱟᱭᱟ᱾ ᱦᱮᱢᱚᱱᱛ ᱥᱚᱨᱮᱱ ᱯᱮ ᱫᱚᱥᱮ ᱠᱟᱱᱟ, ᱦᱮᱢᱚᱱᱛ ᱥᱚᱨᱮᱱ ᱯᱮ ᱫᱚᱥᱮ ᱠᱟᱱᱟ, ᱥᱤᱵᱩ ᱥᱚᱨᱮᱱ ᱯᱮ ᱫᱚᱥᱮ ᱠᱟᱱᱟ, ᱦᱟᱹᱱᱤ ᱵᱟᱹᱲᱤᱡ ᱱᱟᱹᱭ ᱵᱟᱹᱲᱤᱡᱟᱭ᱾ ᱛᱮᱦᱮᱧ ᱡᱩᱫᱤ ᱥᱟᱞᱠᱷᱟᱱ ᱢᱩᱨᱢᱩ ᱫᱤᱥᱚᱢ ᱨᱮᱠᱚ ᱴᱷᱤᱠᱟᱹ ᱟᱠᱟᱫᱮᱭᱟ, ᱥᱤᱵᱩ ᱥᱚᱨᱮᱱ ᱠᱷᱟᱹᱛᱤᱨ ᱠᱚ ᱴᱷᱤᱠᱟᱹ ᱟᱠᱟᱫᱮᱭᱟ᱾ ᱱᱚᱣᱟ ᱟᱹᱵᱤᱱ ᱦᱚᱸ ᱤᱛᱤᱦᱟᱥ ᱯᱟᱲᱦᱟᱣ ᱵᱤᱱ, ᱯᱟᱲᱦᱟᱣ ᱵᱤᱱ ᱵᱟᱹᱨᱤᱭᱟᱹᱲ ᱦᱮᱢᱵᱨᱚᱢ ᱜᱚᱢᱠᱮ᱾ ᱡᱮᱢᱮᱢ ᱨᱮᱜᱮ ᱛᱟᱦᱮᱸ ᱠᱟᱱᱟᱭ ᱥᱴᱩᱰᱮᱱᱴ ᱞᱤᱰᱟᱨ, ᱵᱟᱲᱟᱭ ᱵᱤᱱ? ᱡᱮᱛᱮᱵᱮᱲᱮ ᱦᱟᱭᱞᱟᱭᱤᱴ ᱮᱱᱟᱭ, ᱚᱱᱮ ᱩᱱ ᱡᱚᱦᱚᱜ ᱛᱟᱭᱚᱢ ᱫᱚ ᱟᱨᱚ ᱨᱮᱞ ᱨᱮᱞᱤ ᱠᱟᱛᱮ ᱫᱤᱞᱞᱤ ᱠᱚ ᱤᱫᱤᱭᱮᱫ ᱠᱚᱣᱟ᱾ ᱟᱹᱰᱤ ᱜᱟᱱ ᱦᱚᱲ ᱤᱫᱤ ᱟᱠᱟᱫ ᱠᱚᱣᱟ ᱢᱚᱭᱩᱨᱵᱷᱚᱸᱡᱽ ᱨᱮᱱ, ᱵᱟᱲᱟᱭ ᱵᱤᱱ? ᱤᱫᱤ ᱠᱟᱛᱮ ᱫᱟᱹᱲ ᱵᱟᱹᱜᱤ ᱤᱫᱤ ᱟᱠᱟᱫ ᱠᱚᱣᱟ᱾ ᱱᱤᱛᱚᱜ ᱦᱚᱸ ᱢᱮᱫ ᱫᱟᱜ ᱛᱟᱠᱚ ᱡᱚᱨᱚᱜ ᱠᱟᱱᱟ, ᱦᱤᱰᱤᱨ ᱦᱤᱰᱤᱨ ᱩᱱᱠᱩᱣᱟᱜ ᱡᱤᱣᱤᱫ ᱠᱚᱛᱮ ᱠᱚ ᱵᱷᱟᱸᱰᱟᱱ ᱟᱠᱟᱫ ᱠᱚᱣᱟ, ᱵᱟᱲᱟᱭ ᱵᱤᱱ? ᱠᱟᱞᱮᱠᱥᱚᱱ ᱵᱤᱱ᱾ ᱟᱹᱞᱤᱧ ᱫᱚ ᱥᱟᱞᱠᱷᱟᱱ ᱢᱩᱨᱢᱩ ᱛᱮᱠᱚ ᱟᱹᱛᱩ ᱠᱷᱚᱱᱟᱜ 10 ᱠᱤᱞᱳᱢᱤᱴᱟᱨ ᱰᱤᱥᱴᱮᱱᱥ ᱜᱮ ᱢᱮᱱᱟᱜᱼᱟ᱾ ᱢᱤᱫᱴᱟᱝ ᱵᱞᱚᱠ ᱨᱮ ᱥᱟᱞᱠᱷᱟᱱ ᱢᱩᱨᱢᱩ ᱛᱮᱠᱚ ᱟᱹᱛᱩ ᱩᱯᱩᱨ ᱵᱮᱲᱟ, ᱟᱞᱮ ᱟᱹᱛᱩ ᱦᱩᱭᱩᱜ ᱠᱟᱱᱟ ᱩᱞᱤᱰᱤ᱾ ᱪᱮᱫ ᱞᱮᱠᱟ ᱵᱤᱱ ᱵᱩᱡᱷᱟᱹᱣᱟ? ᱢᱤᱫᱴᱟᱝ ᱵᱞᱚᱠ ᱨᱮᱱ ᱦᱚᱲ ᱠᱟᱱᱟᱞᱤᱧ᱾ ᱥᱟᱞᱠᱷᱟᱱ ᱢᱩᱨᱢᱩ ᱛᱮᱠᱚ ᱟᱹᱛᱩ ᱪᱟᱞᱟᱜ ᱵᱤᱱ, ᱟᱠᱚᱭᱤᱡ ᱢᱟᱹᱡᱷᱤ ᱵᱮᱨᱮᱞ ᱫᱟᱜ ᱛᱮ ᱵᱚᱸᱜᱟᱭᱮᱫ ᱪᱮ? ᱥᱟᱞᱠᱷᱟᱱ ᱢᱩᱨᱢᱩ ᱛᱮᱠᱚ ᱟᱹᱛᱩ ᱪᱟᱞᱟᱜ ᱵᱤᱱ, ᱟᱠᱚᱭᱤᱡ ᱢᱟᱹᱡᱷᱤ ᱵᱮᱨᱮᱞ ᱫᱟᱜ ᱛᱮ ᱵᱷᱟᱸᱰᱟᱱᱮ ᱩᱢ ᱠᱟᱱᱟ ᱪᱮ? ᱥᱟᱞᱠᱷᱟᱱ ᱢᱩᱨᱢᱩ ᱠᱩᱞᱤᱭᱮ ᱵᱤᱱ, ᱟᱠᱚᱣᱟᱜ ᱡᱟᱦᱮᱨ ᱨᱮ ᱠᱩᱲᱤ ᱱᱟᱭᱠᱮ ᱟᱠᱟᱱᱟᱭ ᱪᱮ? ᱠᱩᱞᱤᱭᱮ ᱯᱮ, ᱟᱜᱟᱨ ᱫᱚᱢ ᱦᱮ ᱛᱚ ᱯᱩᱪᱷᱚ ᱤᱱᱠᱚ᱾ ᱛᱚ ᱦᱚᱲ ᱜᱮᱯᱮ ᱢᱮᱛᱟᱣ ᱠᱟᱱᱟ, ᱦᱚᱲ ᱯᱮ ᱱᱮᱭᱟᱣ ᱦᱚᱪᱚᱭᱮᱫ ᱠᱚᱣᱟ᱾ ᱱᱩᱱᱟᱹᱜ ᱢᱮᱱ ᱨᱮᱱᱟᱜ ᱫᱚ ᱟᱞᱮᱭᱟᱜ ᱫᱚ ᱵᱟᱹᱱᱩᱜ ᱟᱹᱱᱤᱡ, ᱱᱩᱱᱟᱹᱜ ᱢᱮᱱ ᱨᱮᱱᱟᱜ ᱫᱚ ᱟᱞᱮᱭᱟᱜ ᱫᱚ ᱵᱟᱹᱱᱩᱜ ᱟᱹᱱᱤᱡ᱾ ᱥᱤᱥᱴᱮᱢ ᱩᱭᱦᱟᱹᱨ ᱫᱚᱨᱠᱟᱨ ᱠᱟᱱᱟ᱾ ᱥᱚᱝᱜᱚᱴᱷᱚᱱ ᱡᱩᱫᱤ ᱠᱮᱴᱮᱡ ᱨᱮᱱᱟᱜ ᱛᱟᱵᱚᱱ ᱢᱮᱱᱟᱜᱼᱟ, ᱮᱱᱠᱷᱟᱱ ᱚᱱᱟ ᱨᱮᱭᱟᱜ ᱯᱷᱚᱨᱢᱩᱞᱟ ᱯᱩᱴ ᱠᱟᱛᱮ ᱚᱱᱟ ᱵᱚᱱ ᱟᱹᱜᱩᱭ ᱢᱟ᱾ ᱨᱚᱢᱮᱥ ᱥᱚᱨᱮᱱ ᱞᱤᱧ ᱢᱮᱱ ᱠᱮᱜᱼᱟ, ᱪᱮᱫ ᱞᱤᱧ ᱢᱮᱱ ᱠᱮᱜᱼᱟ, ᱚᱱᱟ ᱨᱮᱭᱟᱜ ᱢᱚᱨᱢᱚ ᱵᱤᱱ ᱴᱷᱤᱠᱟᱹ ᱫᱟᱲᱮᱭᱟᱫᱟ ᱟᱹᱵᱤᱱ ᱵᱷᱟᱹᱲᱩᱣᱟᱹ? ᱚᱱᱟ ᱢᱚᱨᱢᱚ ᱜᱮ ᱵᱟᱹᱵᱤᱱ ᱴᱷᱤᱠᱟᱹ ᱫᱟᱲᱮᱭᱟᱫᱟ᱾ ᱢᱚᱨᱢᱚ ᱡᱩᱫᱤ ᱵᱤᱱ ᱴᱷᱤᱠᱟᱹ ᱠᱮᱭᱟ ᱦᱩᱱᱟᱹᱝ, ᱱᱚᱝᱠᱟ ᱫᱚ ᱵᱤᱱ ᱨᱚᱲ ᱠᱮᱭᱟ ᱦᱩᱱᱟᱹᱝ? ᱱᱚᱝᱠᱟ ᱫᱚ ᱵᱟᱹᱵᱤᱱ ᱢᱮᱱ ᱠᱮᱭᱟ᱾ ᱫᱚᱲᱦᱟ ᱚᱱᱟ ᱵᱷᱤᱰᱤᱭᱳ ᱧᱮᱞ ᱵᱤᱱ, ᱪᱮᱫ ᱞᱤᱧ ᱢᱮᱱ ᱟᱠᱟᱜᱼᱟ᱾ ᱟᱨ ᱫᱚᱲᱦᱟ ᱚᱱᱟ ᱧᱮᱞ ᱵᱤᱱ, ᱟᱹᱛᱷᱟᱹᱲᱤ ᱫᱚᱱ ᱜᱚᱫᱟᱹᱧ ᱚᱱᱠᱟ ᱫᱚ ᱵᱟᱝ ᱜᱮ᱾ ᱫᱤᱢᱟᱜᱽ ᱨᱮ ᱤᱫᱤ ᱧᱚᱜ ᱵᱤᱱ ᱱᱟᱥᱮᱱᱟᱜ, ᱫᱤᱢᱟᱜᱽ ᱨᱮ ᱤᱫᱤ ᱧᱚᱜ ᱵᱤᱱ᱾ ᱚᱱᱮ ᱚᱱᱟ ᱞᱮᱠᱟᱱ ᱠᱟᱛᱷᱟ᱾ ᱥᱟᱶᱛᱟ ᱨᱮᱱᱟᱜ ᱠᱟᱛᱷᱟ ᱵᱟᱹᱵᱤᱱ ᱵᱟᱲᱟᱭᱟ, ᱟᱹᱛᱷᱟᱹᱲᱤ ᱟᱞᱚᱵᱤᱱ ᱵᱷᱚᱸᱠᱨᱟᱣᱟ᱾ ᱟᱹᱞᱤᱧ ᱱᱚᱣᱟ ᱞᱤᱧ ᱢᱮᱱ ᱠᱟᱜᱼᱟ, ᱨᱩᱢᱩᱜ᱾ ᱨᱩᱢᱩᱜ ᱫᱚ ᱨᱩᱢᱩᱜ ᱟᱨ ᱱᱚᱣᱟ ᱦᱟᱺᱰᱤ ᱧᱩ, ᱢᱟᱱᱮ ᱦᱟᱺᱰᱤ ᱵᱚᱸᱜᱟ᱾ ᱟᱹᱞᱤᱧ ᱫᱚ ᱱᱚᱣᱟ ᱞᱤᱧ ᱢᱮᱱ ᱠᱟᱜᱼᱟ, ᱦᱟᱺᱰᱤ ᱵᱚᱱ ᱵᱚᱸᱜᱟᱭᱟ, ᱡᱚᱠᱷᱟ ᱡᱟᱹᱱᱤ ᱵᱚᱱ ᱵᱚᱸᱜᱟᱭᱟ, ᱡᱟᱦᱟᱸ ᱛᱤᱱᱟᱹᱜ ᱞᱟᱹᱠᱛᱤᱜᱼᱟ ᱫᱷᱚᱨᱚᱢ ᱨᱮ ᱵᱚᱱ ᱵᱚᱸᱜᱟᱭᱟ᱾ ᱛᱮᱦᱮᱧ ᱟᱹᱞᱤᱧᱟᱜ, ᱤᱧᱟᱹᱜ ᱠᱟᱛᱷᱟ ᱞᱤᱧ ᱢᱮᱱᱮᱜᱼᱟ, ᱵᱟᱠᱷᱟᱱ ᱢᱤᱫᱴᱟᱝ ᱦᱚᱲᱟᱜ ᱠᱟᱛᱷᱟ ᱞᱤᱧ ᱢᱮᱱᱮᱜᱼᱟ, ᱩᱱᱤ ᱦᱚᱲ ᱫᱚ, ᱩᱱᱤ ᱦᱚᱲᱟᱜ ᱡᱤᱵᱚᱱ ᱛᱟᱭ ᱫᱚ ᱦᱟᱨᱴ ᱡᱩᱫᱤ ᱛᱟᱭᱮᱢ ᱚᱰᱚᱠ ᱠᱮᱜᱼᱟ, ᱪᱟᱵᱟᱭᱮᱱ ᱛᱟᱭᱟ ᱡᱤᱵᱚᱱ ᱫᱚ᱾ ᱪᱮᱫ ᱫᱚᱨᱠᱟᱨ ᱩᱱᱤ ᱫᱚ? ᱛᱟᱭᱚᱢ ᱫᱚ ᱩᱱᱤ ᱫᱚ ᱯᱩᱛᱲᱟᱹ ᱞᱮᱠᱟᱭ ᱛᱟᱦᱮᱸᱭᱮᱱᱟ᱾ ᱥᱟᱨᱱᱟ ᱫᱷᱚᱨᱚᱢ ᱨᱮᱭᱟᱜ ᱦᱟᱨᱴ ᱫᱚ, ᱢᱮᱱ ᱯᱟᱨᱴ ᱫᱚ ᱪᱮᱫ ᱠᱟᱱᱟ ᱵᱟᱲᱟᱭ ᱵᱤᱱ? ᱥᱟᱨᱱᱟ ᱫᱷᱚᱨᱚᱢ ᱨᱮᱭᱟᱜ ᱢᱮᱱ ᱯᱟᱨᱴ, ᱥᱟᱨᱱᱟ ᱫᱷᱚᱨᱚᱢ ᱨᱮᱭᱟᱜ ᱦᱟᱨᱴ, ᱦᱟᱺᱰᱤ, ᱦᱟᱺᱰᱤ, ᱦᱟᱺᱰᱤ ᱠᱟᱱᱟ ᱢᱮᱱ ᱯᱟᱨᱴ᱾ ᱡᱟᱦᱮᱨ ᱨᱮ ᱛᱮᱦᱮᱧ ᱥᱤᱢ ᱵᱚᱸᱜᱟ, ᱵᱷᱤᱛᱟᱹᱨ ᱨᱮ ᱛᱮᱦᱮᱧ ᱦᱟᱺᱰᱤ ᱵᱚᱸᱜᱟ ᱡᱩᱫᱤᱢ ᱢᱟᱱᱟ ᱠᱮᱭᱟ, ᱪᱮᱫ ᱞᱟᱹᱜᱤᱫ ᱥᱟᱨᱱᱟ ᱫᱷᱚᱨᱚᱢ ᱫᱚᱢ ᱞᱟᱹᱭᱚᱜᱼᱟ? ᱟᱨ ᱵᱟᱠᱷᱟᱱ ᱦᱟᱺᱰᱤ ᱟᱨ ᱡᱟᱦᱮᱨ ᱵᱚᱸᱜᱟ ᱵᱟᱫ ᱠᱟᱛᱮ ᱢᱮᱱ ᱯᱟᱨᱴ ᱛᱟᱭ ᱪᱮᱫ ᱥᱟᱨᱱᱟ ᱫᱷᱚᱨᱚᱢ ᱨᱮ ᱞᱟᱹᱭ ᱵᱤᱱ? What is the main part of ᱥᱟᱨᱱᱟ ᱫᱷᱚᱨᱚᱢ? ᱟᱵᱚ ᱚᱱᱟ ᱩᱭᱦᱟᱹᱨ ᱫᱚᱨᱠᱟᱨᱚᱜ ᱠᱟᱱᱟ᱾ ᱢᱮᱱ ᱜᱤᱰᱤ ᱫᱚ ᱟᱜᱮ ᱵᱟᱝ ᱜᱟᱱᱚᱜᱼᱟ, ᱢᱮᱱ ᱜᱤᱰᱤ ᱫᱚ ᱵᱟᱝ ᱜᱟᱱᱚᱜᱼᱟ᱾ ᱛᱚ ᱚᱱᱮ ᱚᱱᱟ ᱞᱮᱠᱟᱱ ᱠᱟᱛᱷᱟ, ᱚᱱᱟ ᱟᱵᱚᱱ ᱩᱭᱦᱟᱹᱨ ᱧᱚᱜ ᱦᱩᱭ ᱟᱵᱚᱱᱟ᱾ ᱚᱱᱟ ᱵᱟᱵᱚᱱ ᱩᱭᱦᱟᱹᱨ ᱠᱷᱟᱱ ᱫᱚ ᱚᱱᱟ ᱫᱚ ᱵᱟᱝ ᱜᱟᱱᱚᱜᱼᱟ᱾ ᱟᱹᱞᱤᱧ ᱫᱚ ᱚᱱᱟ ᱜᱮᱞᱤᱧ ᱢᱮᱱ ᱞᱮᱜᱼᱟ, ᱟᱵᱚ ᱫᱚᱵᱚᱱ ᱵᱚᱸᱜᱟᱭᱟ᱾ ᱧᱩ ᱫᱚ ᱵᱟᱹᱞᱤᱧ ᱢᱮᱱ ᱟᱠᱟᱫ, ᱟᱹᱵᱤᱱ ᱫᱚᱵᱤᱱ ᱢᱮᱱᱟ ᱧᱩᱭ ᱯᱮ, ᱫᱚᱱ ᱯᱮ, ᱨᱩᱢᱩᱜ ᱯᱮ᱾ ᱠᱚᱠᱞᱚ ᱞᱮᱠᱟ ᱟᱹᱵᱤᱱᱟᱜ ᱵᱚᱠᱟᱢᱤ ᱵᱤᱱ ᱯᱨᱚᱪᱟᱨᱮᱜᱼᱟ ᱪᱮᱫ ᱞᱟᱹᱜᱤᱫ ᱟᱜᱮ? ᱟᱹᱞᱤᱧ ᱵᱷᱤᱰᱤᱭᱳ ᱪᱮᱫ ᱞᱤᱧ ᱵᱮᱱᱟᱣ ᱠᱚ, ᱚᱱᱟ ᱨᱮᱭᱟᱜ ᱢᱚᱨᱢᱚ ᱛᱮᱫ ᱜᱟᱞᱢᱟᱨᱟᱣ ᱵᱤᱱ, ᱚᱱᱟ ᱦᱚᱸ ᱵᱤᱱ ᱜᱟᱞᱢᱟᱨᱟᱣ ᱠᱟᱱᱟ᱾ ᱛᱚ ᱟᱹᱵᱤᱱ ᱱᱚᱣᱟ ᱜᱮ ᱵᱟᱲᱟᱭ ᱠᱟᱜ ᱵᱤᱱ, ᱟᱞᱮ ᱞᱮ ᱴᱷᱟᱹᱣᱠᱟᱹ ᱴᱷᱤᱠ ᱞᱮᱜᱼᱟ, ᱟᱹᱰᱤᱜᱟᱱ ᱥᱚᱝᱜᱚᱴᱷᱚᱱ ᱢᱤᱫ ᱠᱟᱛᱮ ᱞᱮ ᱴᱷᱟᱹᱣᱠᱟᱹ ᱴᱷᱤᱠ ᱞᱮᱜᱼᱟ᱾ ᱢᱤᱫᱴᱟᱝ ᱢᱤᱰᱤᱭᱮᱴᱟᱨ ᱮ ᱛᱟᱦᱮᱸ ᱠᱟᱱᱟ, ᱞᱟᱹᱭ ᱵᱤᱱ ᱠᱟᱱᱟ, ᱩᱱᱤ ᱢᱤᱰᱤᱭᱮᱴᱟᱨᱟᱜ ᱧᱩᱛᱩᱢ ᱵᱟᱹᱞᱤᱧ ᱞᱟᱹᱭᱟ, ᱪᱮ ᱚᱱᱟ ᱢᱤᱰᱤᱭᱮᱴᱟᱨ ᱥᱚᱝᱜᱚᱴᱷᱚᱱ ᱦᱚᱸ ᱵᱟᱹᱞᱤᱧ ᱫᱚᱥᱮ ᱠᱟᱱᱟ, ᱵᱟᱹᱞᱤᱧ ᱧᱩᱛᱩᱢᱮ ᱠᱟᱱᱟ᱾ ᱟᱞᱮ ᱱᱚᱣᱟ ᱜᱮᱞᱮ ᱴᱷᱟᱹᱣᱠᱟᱹ ᱞᱮᱜᱼᱟ ᱡᱮ ᱟᱵᱚ ᱠᱚᱢᱯᱨᱚᱢᱟᱭᱤᱡᱽ ᱠᱟᱛᱮ ᱜᱟᱯᱟᱞᱢᱟᱨᱟᱣ ᱢᱤᱫ ᱠᱟᱛᱮ ᱪᱮᱫ ᱞᱮᱠᱟ ᱱᱟᱯᱟᱭ ᱚᱱᱠᱟ ᱜᱟᱯᱟᱞᱢᱟᱨᱟᱣ ᱢᱤᱫ ᱠᱟᱛᱮ ᱥᱟᱞᱠᱷᱟᱱ ᱢᱩᱨᱢᱩ ᱜᱚᱢᱠᱮ ᱛᱟᱹᱠᱤᱱ ᱥᱟᱞᱟᱜ ᱟᱨ ᱢᱤᱫ ᱫᱷᱟᱣ ᱛᱮᱵᱚᱱ ᱠᱟᱹᱢᱤᱭᱟ ᱢᱮᱱᱛᱮ᱾ ᱤᱠᱷᱟᱹᱱ ᱛᱮᱦᱮᱧ ᱛᱟᱹᱨᱤᱠᱷ ᱦᱤᱞᱳᱜ ᱠᱷᱚᱱᱟᱜ ᱟᱨ ᱟᱹᱵᱤᱱ ᱠᱷᱟᱹᱛᱤᱨ ᱛᱮ ᱠᱷᱟᱥ ᱠᱟᱛᱮ ᱟᱯᱮ ᱞᱮᱠᱟᱱ ᱠᱟᱹᱢᱤᱭᱟᱹ ᱠᱚᱣᱟᱜ ᱮᱴᱤᱪᱩᱰ ᱠᱷᱟᱹᱛᱤᱨ ᱛᱮᱦᱮᱧ ᱟᱞᱮ ᱵᱟᱞᱮ ᱢᱮᱥᱟᱜᱼᱟ᱾ ᱟᱨ ᱟᱞᱮᱨᱮᱱ ᱡᱟᱦᱟᱸ ᱛᱤᱱᱟᱹᱜ ᱠᱟᱹᱢᱤᱭᱟᱹ ᱠᱚ ᱢᱮᱱᱟᱜ ᱠᱚᱣᱟ ᱡᱚᱛᱚ ᱞᱮ ᱩᱫᱽᱜᱨᱟᱭᱮᱫ ᱠᱚᱣᱟ, ᱩᱥᱟᱹᱨᱟ ᱜᱮᱵᱤᱱ ᱧᱮᱞᱟ᱾ ᱟᱨ ᱡᱟᱦᱟᱸ ᱥᱮᱸᱜᱮᱞ ᱚᱵᱷᱤᱡᱟᱱ ᱯᱮ ᱵᱮᱨᱮᱫ ᱟᱠᱟᱫ ᱚᱱᱟ ᱥᱮᱸᱜᱮᱞ ᱛᱮ ᱟᱯᱮ ᱜᱮᱯᱮ ᱟᱛᱟᱨᱚᱜᱼᱟ ᱱᱟᱜ᱾ ᱩᱱ ᱡᱚᱦᱚᱜ ᱯᱮ ᱴᱷᱤᱠᱟᱹᱭᱟ ᱥᱤᱥᱴᱮᱢ ᱪᱮᱫ ᱠᱟᱱᱟ, ᱪᱮᱫ ᱵᱚᱱ ᱠᱟᱹᱢᱤ ᱠᱟᱱᱟ ᱯᱮ ᱢᱮᱱᱟ ᱱᱟᱜ᱾ ᱥᱟᱞᱠᱷᱟᱱ ᱢᱩᱨᱢᱩ ᱜᱚᱢᱠᱮ ᱱᱚᱣᱟ ᱴᱷᱤᱠᱟᱹᱭ ᱫᱚᱨᱠᱟᱨ ᱠᱟᱱᱟ ᱡᱮ ᱵᱟᱝᱟ ᱟᱡ ᱨᱤᱱ ᱣᱟᱨᱠᱟᱨ ᱛᱮᱦᱮᱧ ᱪᱮᱫ ᱠᱚ ᱜᱟᱹᱞᱛᱤᱭᱮᱜᱼᱟ? ᱟᱹᱰᱤᱜᱟᱱ ᱥᱤᱥᱴᱮᱢ ᱢᱮᱱᱟᱜᱼᱟ᱾ ᱛᱮᱦᱮᱧ ᱟᱹᱞᱤᱧ ᱦᱚᱸ ᱟᱡᱟᱜ ᱜᱮᱞᱤᱧ ᱠᱟᱹᱢᱤ ᱠᱟᱱ ᱛᱟᱦᱮᱱ, ᱩᱱᱠᱩ ᱟᱯᱮ ᱞᱮᱠᱟᱱ ᱣᱟᱨᱠᱟᱨ ᱠᱚᱣᱟᱜ ᱠᱷᱟᱹᱛᱤᱨ ᱛᱮ ᱟᱹᱞᱤᱧ ᱞᱤᱧ ᱥᱟᱦᱟ ᱟᱠᱟᱱᱟ᱾ ᱟᱨ ᱫᱚ ᱡᱩᱫᱤ ᱵᱤᱱ ᱠᱩᱞᱤ ᱞᱤᱧᱟ, ᱩᱱᱠᱩᱣᱟᱜ ᱧᱩᱛᱩᱢ ᱦᱚᱸᱞᱤᱧ ᱞᱟᱹᱭ ᱟᱵᱤᱱᱟ, ᱩᱱᱠᱩᱣᱟᱜ ᱧᱩᱛᱩᱢ ᱦᱚᱸᱞᱤᱧ ᱞᱟᱹᱭ ᱟᱵᱤᱱᱟ᱾ ᱵᱟᱲᱟᱭᱟ ᱵᱤᱱ? ᱵᱟᱲᱟᱭᱟ ᱵᱤᱱ? ᱟᱨ ᱛᱮᱦᱮᱧ ᱪᱩᱱᱚᱣᱛᱤ ᱞᱤᱧ ᱮᱢᱟᱵᱤᱱ ᱠᱟᱱᱟ, ᱪᱮᱞᱮᱧᱡᱽ ᱞᱤᱧ ᱮᱢᱟᱵᱤᱱ ᱠᱟᱱᱟ, ᱪᱮᱞᱮᱧᱡᱽ᱾ 6 ᱫᱤᱱ ᱵᱟᱝᱜᱮ, 6 ᱢᱟᱹᱦᱱᱟᱹ ᱵᱟᱝᱜᱮ, 6 ᱥᱟᱞ ᱪᱮᱞᱮᱧᱡᱽ ᱞᱤᱧ ᱮᱢᱟᱵᱤᱱ ᱠᱟᱱᱟ᱾ 6 ᱥᱟᱞ ᱟᱱᱫᱟᱨ ᱨᱮ ᱟᱞᱮ ᱟᱹᱛᱩ ᱨᱮ ᱵᱤᱱ ᱪᱮᱧᱡᱽ ᱫᱟᱲᱮᱭᱟᱠᱚ ᱠᱷᱟᱱ ᱢᱟᱭᱠᱟᱞᱟᱞ ᱞᱤᱧ ᱢᱮᱛᱟ ᱵᱤᱱᱟ᱾ ᱚᱠᱚᱭ ᱚᱱᱠᱟᱱᱤᱡ ᱢᱟᱭᱠᱟᱞᱟᱞ ᱢᱮᱱᱟᱭᱟ, ᱟᱞᱮ ᱟᱹᱛᱩᱭ ᱪᱮᱧᱡᱽ ᱫᱟᱲᱮᱭᱟᱜᱼᱟ, ᱵᱮᱨᱮᱞ ᱫᱟᱜ ᱮ ᱵᱚᱸᱜᱟ ᱦᱚᱪᱚ ᱫᱟᱲᱮᱭᱟᱞᱮᱭᱟ? चलो, खुलेम खुला चैलेंज ᱞᱤᱧ ᱮᱢᱟᱵᱤᱱ ᱠᱟᱱᱟ᱾ ᱢᱟ, अगर माइकल है तो हम लोग का गांव में चेंज करके दिखाओ। ᱪᱮᱧᱡᱽ ᱵᱤᱰᱟᱹᱣ ᱵᱤᱱ᱾ ᱵᱟᱹᱵᱤᱱ ᱫᱟᱲᱮᱭᱟᱜᱼᱟ, ᱵᱟᱹᱵᱤᱱ ᱫᱟᱲᱮᱭᱟᱜᱼᱟ᱾ ᱚᱱᱟ ᱠᱟᱛᱷᱟ ᱜᱮ ᱫᱩᱠ ᱱᱚᱣᱟ ᱵᱩᱡᱷᱟᱹᱜᱼᱟ, ᱟᱯᱮ ᱞᱮᱠᱟᱱ ᱣᱟᱨᱠᱟᱨ ᱛᱤᱱᱟᱹᱜ ᱢᱮᱱᱟᱜ ᱟᱠᱟᱫ ᱯᱮᱭᱟ ᱥᱮᱸᱜᱮᱞ ᱚᱵᱷᱤᱡᱟᱱ ᱨᱮ, ᱟᱯᱮ ᱞᱮᱠᱟᱱ ᱣᱟᱨᱠᱟᱨ ᱠᱷᱟᱹᱛᱤᱨ ᱛᱮᱦᱮᱧ ᱟᱞᱮ ᱞᱮ ᱯᱟᱹᱪᱷᱞᱟᱹ ᱨᱩᱣᱟᱹᱲ ᱟᱠᱟᱱᱟ, ᱯᱟᱹᱪᱷᱞᱟᱹ ᱨᱩᱣᱟᱹᱲ ᱟᱠᱟᱱᱟᱞᱮ᱾ ᱦᱚᱞᱟ ᱵᱟᱝᱜᱮ ᱢᱟᱦᱟᱱᱫᱮᱨ ᱦᱤᱞᱳᱜ, ᱢᱟᱦᱟᱱᱫᱮᱨ ᱦᱤᱞᱳᱜ, ᱤᱱᱟᱹ ᱦᱤᱞᱳᱜ ᱞᱮ ᱜᱟᱯᱟᱞᱢᱟᱨᱟᱣ ᱴᱷᱟᱹᱣᱠᱟᱹ ᱟᱠᱟᱫᱼᱟ ᱡᱮ ᱟᱵᱚ ᱵᱚᱱ ᱠᱚᱢᱯᱨᱚᱢᱟᱭᱤᱡᱽ ᱠᱟᱛᱮ ᱵᱚᱱ ᱢᱤᱫᱚᱜᱼᱟ ᱢᱮᱱᱛᱮ᱾ ᱤᱠᱷᱟᱹᱱ ᱵᱟᱝ, ᱱᱤᱛᱚᱜ ᱫᱚ ᱵᱟᱭ ᱦᱩᱭ ᱫᱟᱲᱮᱭᱟᱜᱼᱟ᱾ ᱪᱤᱠᱟᱹᱛᱮ ᱟᱯᱮ ᱞᱮᱠᱟᱱ ᱮᱴᱤᱪᱩᱰ ᱦᱚᱲ ᱡᱟᱦᱟᱸ ᱛᱤᱱ ᱵᱷᱳᱨ ᱯᱮ ᱱᱚᱰᱮ ᱯᱮ ᱛᱟᱦᱮᱱᱟ, ᱩᱱ ᱵᱷᱳᱨ ᱫᱚ ᱥᱮᱸᱜᱮᱞ ᱚᱵᱷᱤᱡᱟᱱ ᱫᱚ ᱟᱛᱟᱨᱚᱜᱼᱟ, ᱟᱯᱮ ᱜᱮᱯᱮ ᱟᱛᱟᱨᱟ, ᱟᱯᱮ ᱜᱮ᱾ ᱵᱩᱡᱷᱟᱹᱣ ᱮᱱᱟ ᱵᱤᱱ? ᱛᱚ ᱵᱟᱹᱲᱛᱤ ᱵᱟᱹᱞᱤᱧ ᱢᱮᱱᱮᱜᱼᱟ, ᱤᱱᱟᱹ ᱠᱟᱛᱷᱟ ᱵᱟᱲᱟᱭ ᱵᱤᱱ᱾ ᱟᱨ ᱥᱟᱞᱠᱷᱟᱱ ᱢᱩᱨᱢᱩ ᱫᱚ ᱵᱟᱲᱟᱭ ᱠᱟᱜ ᱵᱤᱱ, ᱡᱮᱢᱮᱢ ᱨᱮ ᱛᱟᱦᱮᱸ ᱠᱟᱛᱮ ᱜᱮ ᱦᱟᱨᱟ ᱟᱠᱟᱱᱟᱭ᱾ ᱩᱱᱤ ᱴᱷᱮᱱ ᱠᱷᱚᱱ ᱜᱮ ᱞᱟᱭᱤᱴ ᱟᱠᱟᱱᱟᱭ, ᱦᱟᱭᱞᱟᱭᱤᱴ ᱟᱠᱟᱱᱟᱭ᱾ ᱥᱤᱵᱩ ᱥᱚᱨᱮᱱ ᱜᱮ ᱟᱹᱭᱩᱨ ᱯᱟᱹᱨᱠᱟᱹᱣ, ᱟᱹᱭᱩᱨ ᱟᱠᱟᱫᱮᱭᱟᱭ, ᱟᱹᱭᱩᱨ ᱢᱟᱨᱟᱝ ᱟᱠᱟᱫᱮᱭᱟᱭ᱾ ᱡᱮᱢᱮᱢ ᱨᱮ ᱦᱟᱭᱞᱟᱭᱤᱴ ᱮᱱᱟᱭ, ᱡᱮᱢᱮᱢ ᱨᱮ ᱦᱟᱭᱞᱟᱭᱤᱴ ᱠᱟᱛᱮ ᱛᱟᱭᱚᱢ ᱫᱚ ᱟᱡ ᱫᱚ ᱞᱟᱞᱪᱤ ᱮᱱᱟᱭ, ᱞᱟᱞᱪᱤ, ᱪᱟᱹᱠᱨᱤ ᱞᱚᱵᱽ ᱠᱮᱜᱼᱟᱭ, ᱴᱟᱴᱟ ᱠᱳᱢᱯᱟᱱᱤ ᱪᱟᱹᱠᱨᱤ ᱮᱢᱟᱫ ᱫᱮᱭᱟᱭ, ᱠᱷᱟᱱ ᱜᱮ ᱟᱵᱚ ᱞᱮᱠᱟᱱ ᱦᱚᱲ ᱡᱚᱛᱚᱭ ᱫᱟᱹᱲ ᱵᱟᱹᱜᱤ ᱪᱟᱵᱟ ᱟᱠᱟᱫ ᱵᱚᱱᱟ᱾ ᱛᱟᱭᱚᱢ ᱫᱚ ᱥᱤᱵᱩ ᱥᱚᱨᱮᱱ ᱛᱤᱱᱟᱹᱜ ᱦᱟᱨᱠᱮᱛ ᱠᱚᱥᱴᱚ ᱠᱟᱛᱮ ᱡᱷᱟᱲᱠᱷᱚᱸᱰ ᱮ ᱟᱞᱟᱜ ᱠᱮᱜᱼᱟ, ᱡᱷᱟᱲᱠᱷᱚᱸᱰ ᱧᱩᱢ ᱦᱟᱞᱟᱝ ᱠᱮᱜᱼᱟ, ᱱᱤᱛᱚᱜ ᱫᱚ ᱚᱸᱰᱮ ᱟᱡ ᱪᱤᱯ ᱢᱤᱱᱤᱥᱴᱟᱨ ᱥᱟᱱᱟᱭᱮ ᱠᱟᱱᱟ, ᱢᱟᱱᱮ ᱩᱞᱤ ᱫᱟᱜ ᱮ ᱡᱚᱨᱚᱭ, ᱤᱧ ᱪᱮᱫ ᱞᱮᱠᱟᱨᱮ ᱱᱚᱰᱮᱧ ᱪᱤᱯ ᱢᱤᱱᱤᱥᱴᱟᱨᱚᱜᱼᱟ? ᱫᱚᱨᱠᱟᱨ ᱜᱮᱭᱟ, ᱪᱤᱯ ᱢᱤᱱᱤᱥᱴᱟᱨᱚᱜ ᱫᱚᱨᱠᱟᱨ ᱜᱮᱭᱟ, ᱟᱞᱮ ᱦᱚᱸᱞᱮ ᱥᱟᱯᱳᱨᱴᱮᱰ ᱵᱤᱱᱟ᱾ ᱤᱠᱷᱟᱹᱱ ᱪᱮᱨᱦᱟ ᱛᱮ ᱠᱟᱹᱢᱤ ᱜᱟᱱ ᱤᱫᱤ ᱵᱤᱱ, ᱪᱮᱨᱦᱟ ᱛᱮ ᱥᱤᱥᱴᱮᱢ ᱜᱟᱱ ᱵᱤᱱ, ᱥᱤᱥᱴᱮᱢ ᱵᱟᱯᱮ ᱜᱟᱱᱮᱜᱼᱟ, ᱥᱤᱥᱴᱮᱢ ᱵᱟᱯᱮ ᱜᱟᱱᱮᱜᱼᱟ᱾ ᱟᱨ ᱵᱟᱠᱷᱟᱱ ᱠᱩᱞᱤ ᱯᱮ, ᱞᱟᱹᱯᱟᱹᱭᱟᱵᱚ, ᱚᱱᱟ ᱢᱟ ᱵᱟᱝ᱾ ᱟᱯᱮ ᱢᱟ ᱡᱟᱦᱟᱸᱭ ᱵᱤᱨᱳᱫᱷ ᱠᱮᱫ ᱠᱷᱟᱱ ᱫᱚ ᱫᱷᱚᱢᱠᱟᱣ, ᱩᱱᱤ ᱥᱟᱞᱟᱜ ᱮᱢ ᱱᱮᱭᱟᱣ ᱠᱟᱱᱟ, ᱛᱤᱥ ᱦᱚᱸ ᱵᱟᱯᱮ ᱩᱱᱱᱚᱛᱤ ᱫᱟᱲᱮᱭᱟᱜᱼᱟ᱾ ᱵᱩᱡᱷᱟᱹᱣ ᱮᱱᱟ ᱵᱤᱱ? ᱢᱩᱪᱟᱹᱫ ᱨᱮ ᱱᱚᱣᱟ ᱜᱮᱞᱤᱧ ᱢᱮᱛᱟᱵᱤᱱ ᱠᱟᱱᱟ, ᱱᱚᱣᱟ ᱵᱷᱤᱰᱤᱭᱳ ᱧᱮᱞ ᱠᱟᱛᱮ ᱟᱨᱦᱚᱸ ᱦᱚᱭᱛᱳ ᱟᱹᱵᱤᱱ ᱵᱷᱤᱰᱤᱭᱳ ᱵᱤᱱ ᱵᱮᱱᱟᱣᱟ, ᱪᱤᱠᱟᱹᱛᱮ ᱟᱹᱵᱤᱱᱟᱜ ᱱᱚᱝᱠᱟᱱᱟᱜ ᱮᱴᱤᱪᱩᱰ, ᱦᱚᱲ ᱫᱷᱚᱢᱠᱟᱣ ᱮᱴᱤᱪᱩᱰ ᱠᱟᱱ ᱛᱟᱹᱵᱤᱱᱟ, ᱵᱮᱱᱟᱣ ᱵᱤᱱ᱾ ᱤᱠᱷᱟᱹᱱ ᱛᱮᱦᱮᱧ ᱦᱤᱞᱳᱜ ᱠᱷᱚᱱᱟᱜ 1190 ᱦᱚᱲᱟᱜ, 1190 ᱦᱚᱲᱟᱜ ᱨᱤᱠᱩᱭᱮᱥᱴ ᱱᱚᱣᱟ ᱢᱮᱱᱟᱜᱼᱟ, ᱟᱯᱮ ᱠᱚᱣᱟᱜ ᱠᱩᱥᱪᱮᱱ ᱨᱮᱱᱟᱜ ᱟᱱᱥᱟᱨ ᱮᱢᱚᱜ ᱞᱟᱹᱜᱤᱫ ᱟᱫᱚ ᱵᱟᱝᱟ ᱛᱟᱞᱮᱭᱟ᱾ ᱩᱱᱟᱹᱜ ᱦᱚᱲᱟᱜ ᱨᱤᱠᱩᱭᱮᱥᱴ ᱡᱮ ᱵᱟᱝᱟ, ᱱᱩᱠᱩ ᱥᱟᱞᱟᱜ ᱫᱚ ᱵᱟᱝ ᱠᱚᱢᱯᱨᱚᱢᱟᱭᱤᱡᱽ ᱫᱚᱨᱠᱟᱨᱚᱜᱼᱟ ᱢᱮᱱᱛᱮ ᱠᱚ ᱢᱮᱱ ᱠᱮᱜᱼᱟ᱾ ᱚᱱᱟ ᱠᱷᱟᱹᱛᱤᱨ ᱛᱮᱦᱮᱧ ᱟᱹᱵᱤᱱ ᱱᱚᱣᱟ ᱵᱷᱤᱰᱤᱭᱳ ᱛᱟᱞᱟ ᱛᱮᱞᱤᱧ ᱢᱮᱛᱟᱵᱤᱱ ᱠᱟᱱᱟ, ᱡᱟᱦᱟᱸ ᱛᱤᱱᱟᱹᱜ ᱦᱩᱱᱟᱹᱝ ᱨᱟᱹᱥᱠᱟᱹ ᱨᱟᱹᱥᱠᱤ ᱠᱟᱹᱢᱤ ᱨᱮᱭᱟᱜ ᱠᱟᱛᱷᱟ, ᱚᱱᱟ ᱫᱚ ᱦᱤᱲᱤᱧ ᱥᱟᱹᱨᱤ ᱠᱟᱜ ᱵᱤᱱ᱾ ᱪᱮᱠᱟᱛᱮ? ᱟᱯᱮ ᱞᱮᱠᱟᱱ ᱦᱚᱲ ᱠᱷᱟᱹᱛᱤᱨ ᱜᱮ ᱱᱚᱣᱟ ᱫᱚ ᱰᱤᱥᱢᱤᱥ ᱮᱱᱟ᱾ ᱛᱮᱦᱮᱧ ᱤᱧ ᱞᱟᱹᱭ ᱟᱹᱵᱤᱱ ᱠᱟᱱᱟ᱾ ᱢᱟ ᱮᱱᱠᱷᱟᱱ ᱡᱚᱦᱟᱨ᱾